ᱛᱚ ᱡᱟᱦᱟᱸ ᱱᱤᱛᱚᱜ ᱯᱚᱨᱤᱥᱛᱷᱤᱛᱤ ᱪᱟᱞᱟᱜ ᱠᱟᱱᱟ ᱥᱚᱢᱟᱡᱽ ᱵᱮᱵᱚᱥᱛᱷᱟ ᱥᱩᱫᱷᱟᱹᱨ ᱨᱮ, ᱟᱫᱚ ᱟᱵᱚᱣᱟᱜ ᱥᱚᱢᱟᱡᱽ ᱨᱮᱱᱟᱜ ᱥᱚᱨᱠᱟᱨᱤ ᱢᱟᱱᱱᱚᱛᱟ ᱵᱟᱹᱱᱩᱜ ᱠᱷᱟᱡ ᱟᱵᱚᱣᱟᱜ ᱫᱚ ᱪᱮᱫ ᱦᱚᱸ ᱵᱟᱹᱱᱩᱜᱼᱟ᱾ ᱛᱚ ᱥᱚᱢᱟᱡᱽ ᱟᱵᱚᱣᱟᱜ ᱱᱚᱝᱠᱟ ᱚᱵᱚᱥᱛᱷᱟ ᱨᱮ ᱢᱮᱱᱟᱜᱼᱟ, ᱱᱤᱛ ᱫᱚ ᱟᱵᱚᱣᱟᱜ ᱫᱷᱚᱨᱚᱢ ᱡᱟᱦᱟᱸ ᱢᱮᱱᱟᱜᱼᱟ, ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ, ᱟᱵᱚᱣᱟᱜ ᱫᱷᱚᱨᱚᱢ ᱨᱮ ᱢᱟᱱᱚᱛ ᱵᱟᱹᱱᱩᱜ ᱛᱮ ᱚᱵᱚᱥᱥᱳᱭ ᱜᱟᱡᱟᱲ ᱨᱮᱜᱮ ᱢᱟᱹᱡᱷᱤ ᱛᱷᱟᱱ ᱠᱚᱦᱚᱸ ᱢᱮᱱᱟᱜᱼᱟ᱾ ᱟᱫᱚ ᱱᱚᱣᱟ ᱠᱚ ᱵᱤᱥᱚᱭ ᱛᱮᱜᱮ ᱞᱮ ᱦᱮᱡ ᱟᱠᱟᱱᱟ᱾ ᱢᱟᱱᱚᱛ ᱚᱠᱚᱭ ᱮᱢᱚᱜᱼᱟ? ᱥᱚᱨᱠᱟᱨᱮ ᱮᱢᱚᱜᱼᱟ᱾ ᱟᱫᱚ ᱥᱚᱨᱠᱟᱨ ᱴᱷᱮᱱ ᱛᱚᱲᱡᱚᱲ ᱞᱮ ᱞᱟᱜᱟᱣ ᱟᱠᱟᱱᱟ ᱦᱩᱱᱟᱹᱝ 2012 ᱠᱷᱚᱱ ᱟᱥᱟᱢ ᱨᱮ᱾ ᱟᱫᱚ ᱱᱤᱛᱚᱜ ᱠᱟᱹᱢᱤ ᱠᱟᱹᱢᱤ ᱛᱮ ᱥᱚᱨᱠᱟᱨᱮ ᱫᱟᱞᱦᱟᱣ ᱟᱠᱟᱫᱮᱭᱟᱞᱮ᱾ ᱟᱫᱚ ᱫᱟᱞᱦᱟᱣ ᱠᱟᱛᱮ ᱨᱮᱦᱚᱸ ᱱᱤᱛᱚᱜ ᱵᱟᱭ ᱜᱷᱳᱥᱚᱱᱟ ᱟᱠᱟᱫᱼᱟ᱾ ᱟᱫᱚ ᱪᱮᱫᱟᱜ ᱵᱟᱭ ᱜᱷᱳᱥᱚᱱᱟᱭᱮᱫ ᱠᱟᱱᱟ, ᱚᱱᱟ ᱟᱫᱷᱟᱨ ᱛᱮ ᱛᱚ 30 ᱛᱟᱹᱨᱤᱠᱷ ᱱᱟᱦᱟᱜ ᱠᱟᱡᱚᱞᱜᱟᱸᱣ ᱰᱤᱥᱤ ᱚᱯᱷᱤᱥ ᱨᱮ ᱫᱷᱚᱨᱱᱟ ᱢᱮᱱᱟᱜ ᱛᱟᱞᱮᱭᱟ᱾ ᱟᱫᱚ ᱱᱤᱭᱟᱹ ᱯᱷᱮᱵᱽᱨᱩᱣᱟᱨᱤ ᱫᱚ ᱵᱟᱝ, ᱢᱟᱨᱪ ᱨᱮ, ᱢᱟᱨᱪ 30 ᱨᱮ, ᱦᱮᱸ᱾ ᱟᱫᱚ ᱚᱱᱟᱛᱮ ᱟᱯᱮ ᱠᱚᱣᱟᱜ ᱜᱚᱲᱚ ᱞᱟᱜᱟᱣ ᱟᱞᱮ ᱠᱟᱱᱟ᱾ ᱩᱱᱟᱹᱜ ᱫᱤᱱ ᱢᱟᱞᱮ ᱦᱮᱡ ᱵᱟᱲᱟᱭᱮᱱᱟ, ᱪᱤᱴᱷᱤ ᱠᱚᱦᱚᱸ ᱞᱮ ᱮᱢ ᱵᱟᱲᱟ ᱟᱫ ᱯᱮᱭᱟ᱾ ᱪᱮᱫ ᱠᱚ ᱵᱟᱝ ᱯᱮ ᱵᱤᱪᱟᱹᱨ ᱠᱮᱜᱼᱟ᱾ ᱟᱫᱚ ᱛᱤᱱᱟᱹᱜ ᱜᱟᱱ ᱯᱮ ᱜᱚᱲᱚ ᱫᱟᱲᱮ ᱞᱮᱭᱟ ᱟᱨ ᱛᱤᱱᱟᱹᱜ ᱜᱷᱟᱨᱚᱸᱡᱽ ᱜᱟᱱ ᱦᱮᱱᱟᱜ ᱯᱮᱭᱟ? ᱟᱨ ᱪᱮᱫ ᱧᱩᱛᱩᱢ ᱛᱟᱢ? 26 ᱜᱷᱟᱨᱚᱸᱡᱽ᱾ ᱧᱩᱛᱩᱢ? ᱤᱧᱟᱹᱜ ᱟᱹᱛᱩ᱾ ᱟᱹᱛᱩ ᱪᱮᱫ? ᱱᱮᱛᱟᱨ ᱫᱚ ᱡᱟᱦᱟᱱᱟᱜ ᱯᱷᱤᱞᱟᱯ ᱠᱷᱟᱡ ᱯᱷᱚᱨᱚᱢ ᱚᱱᱞᱟᱭᱤᱱ ᱠᱟᱱ᱾ 87᱾ 87᱾ 61᱾ 61᱾ 07᱾ 07᱾ 11᱾ 11᱾ 84᱾ ᱵᱟᱸᱫᱟᱜᱩᱲᱤ ᱱᱚᱰᱮ ᱵᱟᱝ? ᱨᱮᱵᱷᱮᱱᱤᱭᱩ ᱫᱚ? ᱤᱭᱟᱹ, ᱠᱟᱹᱦᱤᱵᱟᱲᱤ ᱨᱮ᱾ ᱠᱟᱹᱦᱤᱵᱟᱲᱤ? ᱵᱟᱸᱫᱟᱜᱩᱲᱤ ᱦᱚᱲ ᱠᱚ ᱵᱩᱡᱷᱟᱹᱣᱟ, ᱱᱚᱝᱠᱟ ᱫᱤᱠᱩ ᱠᱚ ᱵᱩᱡᱷᱟᱹᱣᱟ᱾ ᱦᱚᱲ ᱠᱚ ᱵᱩᱡᱷᱟᱹᱣᱟ ᱵᱟᱸᱫᱟᱜᱩᱲᱤ᱾ ᱟᱪᱪᱷᱟ, ᱜᱟᱶᱵᱩᱲᱟ, ᱩᱱᱟᱹᱜ, ᱚᱱᱟ ᱫᱤᱱ ᱨᱮ ᱛᱤᱱᱟᱹᱜ ᱜᱟᱱᱮ ᱵᱚᱱ ᱩᱰᱩᱠ ᱫᱟᱲᱮ ᱠᱮᱠᱚᱣᱟ? ᱫᱷᱚᱨᱱᱟ ᱪᱟᱞᱟᱜ ᱠᱟᱡᱚᱞᱜᱟᱸᱣ 31 ᱢᱟᱨᱪ ᱦᱤᱞᱳᱜ᱾ ᱞᱟᱹᱭ ᱵᱟᱲᱟ ᱠᱚᱜᱮ ᱛᱮ, ᱪᱤᱴᱷᱤ ᱠᱚ ᱮᱢᱟ ᱠᱚᱣᱟ, ᱚᱱᱠᱟ ᱫᱚ ᱞᱟᱹᱭ ᱟᱹᱜᱩ ᱯᱤᱪᱷᱤᱧ ᱞᱟᱹᱭ ᱠᱟᱜ ᱠᱚᱣᱟ᱾ ᱟᱨ ᱪᱮᱫ ᱠᱚ ᱵᱟᱠᱚ ᱤᱭᱟᱹ, ᱪᱟᱸᱫᱚ ᱟᱥᱳᱨ ᱨᱮ ᱦᱚᱧ ᱢᱮᱱ ᱠᱟᱜ ᱠᱚᱣᱟ, ᱫᱟᱹᱲ ᱫᱟᱹᱲ ᱠᱟᱛᱮ ᱪᱟᱞᱟᱣ ᱠᱚ ᱦᱤᱡᱩᱜ ᱠᱷᱟᱡ ᱭᱟ᱾ ᱵᱟᱠᱚ ᱮᱢ ᱫᱟᱲᱮᱭᱟᱜ ᱠᱟᱱᱟ, ᱢᱤᱫᱴᱟᱝ ᱦᱚᱸ ᱵᱟᱠᱚ ᱮᱢ ᱫᱟᱲᱮᱭᱟᱜ ᱠᱟᱱᱟ᱾ ᱟᱫᱚ ᱵᱟᱠᱚ ᱮᱢ ᱞᱮᱠᱷᱟᱱ ᱦᱤᱡᱩᱜ ᱜᱮᱭᱟ ᱠᱤ? ᱞᱟᱹᱭ ᱨᱟᱠᱟᱵ᱾ ᱦᱳᱭ᱾ ᱱᱩᱭ ᱫᱚ ᱵᱩᱡᱷᱟᱹᱣ ᱫᱚ ᱟᱹᱰᱤ ᱵᱮᱥᱤᱧ ᱵᱩᱡᱷᱟᱹᱣ ᱠᱟᱣᱫᱮᱭᱟ, ᱟᱡ ᱦᱚᱸ ᱡᱟᱦᱟᱸ ᱞᱮᱠᱟᱭ ᱞᱟᱹᱭ ᱫᱟ ᱚᱱᱠᱟ ᱜᱮ᱾ ᱛᱚ ᱩᱱ ᱡᱚᱠᱷᱚᱱ ᱨᱮ ᱵᱟᱯᱮ ᱜᱚᱲᱚᱜᱼᱟ, ᱵᱟᱭᱥᱟᱥ ᱦᱩᱭ ᱞᱮᱱ ᱠᱷᱟᱡ, ᱩᱱ ᱡᱚᱠᱷᱚᱱ ᱨᱮ ᱠᱤᱱᱛᱩ ᱵᱟᱯᱮ ᱟᱯᱚᱛᱛᱤ ᱫᱟᱲᱮᱭᱟᱜᱼᱟ ᱟᱨ ᱟᱞᱮ ᱵᱟᱞᱮ ᱵᱮᱸᱜᱮᱫᱟ᱾ ᱚᱱᱟ ᱫᱚ ᱥᱤᱭᱳᱨ ᱠᱟᱛᱷᱟ ᱠᱟᱱᱟ᱾ ᱚᱱᱟ ᱦᱚᱸ ᱚᱱᱠᱟ ᱵᱟᱯᱮ ᱞᱟᱹᱭ ᱦᱚᱴᱚ ᱠᱟᱜ, ᱚᱱᱠᱟ ᱜᱮ ᱩᱱᱠᱩ ᱦᱚᱸ ᱞᱟᱹᱭ ᱟᱠᱚᱣᱟ, ᱤᱧ ᱪᱮᱫ, ᱤᱧ ᱠᱷᱟᱹᱞᱤ ᱞᱟᱹᱭ ᱜᱤᱧ ᱵᱟᱲᱟᱭᱟ ᱛᱚ ᱤᱧ ᱦᱚᱸ᱾ ᱡᱚᱛᱚ ᱜᱮᱵᱚᱱ ᱥᱚᱢᱟᱡᱽ ᱨᱮᱱ ᱦᱚᱲ᱾ ᱱᱚᱣᱟ ᱠᱟᱱᱟ ᱠᱟᱛᱷᱟ ᱫᱚ᱾ ᱱᱚᱜᱼᱚᱭ ᱡᱮ ᱟᱵᱚ ᱫᱚ ᱢᱤᱫᱴᱮᱱ ᱥᱟᱱᱛᱟᱲ ᱥᱚᱢᱟᱡᱽ ᱠᱟᱱ ᱛᱟᱵᱚᱱᱟ ᱥᱮ ᱵᱟᱝ? ᱟᱫᱚ ᱱᱤᱛᱚᱜ ᱢᱟ ᱦᱤᱱᱫᱩ ᱵᱚ ᱞᱟᱹᱭ ᱵᱟᱲᱟᱜ ᱠᱟᱱᱟ ᱥᱮ ᱵᱟᱝ? ᱟᱪᱪᱷᱟ, ᱦᱤᱱᱫᱩᱣᱟᱜ ᱫᱚ ᱡᱟᱦᱮᱨ ᱛᱷᱟᱱ, ᱢᱟᱹᱡᱷᱤ ᱛᱷᱟᱱ, ᱢᱟᱹᱡᱷᱤ ᱠᱷᱩᱱᱴᱤ ᱫᱚ ᱢᱮᱱᱟᱜ ᱛᱮ? ᱵᱟᱹᱱᱩᱜᱼᱟ᱾ ᱛᱚ ᱚᱱᱟ ᱵᱟᱹᱱᱩᱜ ᱠᱷᱟᱹᱛᱤᱨ ᱛᱮᱜᱮ ᱛᱮᱦᱮᱧ ᱱᱚᱜᱼᱚᱭ ᱟᱞᱮ ᱞᱮ ᱩᱰᱩᱝ ᱟᱠᱟᱱ ᱫᱚ, ᱥᱟᱨᱱᱟ ᱫᱷᱚᱨᱚᱢ ᱠᱳᱰ ᱵᱚ ᱵᱟᱧᱪᱟᱣ ᱞᱮᱠᱷᱟᱱ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱫᱚ ᱵᱟᱧᱪᱟᱜᱼᱟ᱾ ᱛᱚ ᱱᱤᱛᱚᱜ ᱡᱩᱫᱤ ᱱᱚᱣᱟ ᱨᱮ ᱵᱟᱵᱚ ᱜᱚᱲᱚᱜᱼᱟ, ᱱᱚᱜᱼᱚᱭ ᱜᱟᱯᱟ ᱢᱮᱭᱟᱝ ᱦᱟᱸᱜ ᱱᱩᱭ ᱵᱤᱡᱮᱯᱤ ᱥᱚᱨᱠᱟᱨ ᱢᱟ ᱦᱤᱱᱫᱩ ᱨᱟᱥᱴᱨᱚᱭ ᱵᱮᱱᱟᱣ ᱞᱟᱹᱜᱤᱫ ᱤᱱᱰᱤᱭᱟ ᱢᱟ, ᱛᱚ ᱩᱱᱤ ᱦᱟᱸᱜ ᱢᱮᱛᱟ ᱵᱚᱱᱟ ᱥᱮ ᱮᱴᱟᱜ ᱪᱷᱟᱹᱛᱤᱠ ᱠᱚᱠᱚ ᱢᱮᱱᱟ, ᱟᱯᱮ ᱦᱚᱸᱯᱮ ᱦᱤᱱᱫᱩ ᱠᱟᱱ ᱠᱷᱟᱡ, ᱟᱞᱮ ᱦᱚᱸᱞᱮ ᱦᱤᱱᱫᱩ ᱠᱟᱱ ᱠᱷᱟᱡ, ᱟᱞᱮᱭᱟᱜ ᱡᱟᱦᱟᱸ ᱢᱮᱱᱟᱜᱼᱟ, ᱟᱯᱮᱭᱟᱜ ᱫᱚ ᱪᱮᱫᱟᱜ ᱵᱟᱹᱱᱩᱜᱼᱟ? ᱱᱚᱣᱟ ᱪᱮᱫᱟᱜ ᱯᱮ ᱫᱚᱦᱚ ᱠᱟᱱᱟ? ᱚᱪᱚᱜ ᱯᱮ᱾ ᱟᱫᱚ ᱩᱱ ᱦᱤᱞᱳᱜ ᱫᱚ ᱪᱮᱫ ᱪᱤᱠᱟᱹᱜᱼᱟ ᱵᱟᱲᱟᱭᱟᱢ? ᱟᱢᱟᱜ ᱡᱟᱦᱮᱨ ᱛᱷᱟᱱ, ᱢᱟᱹᱡᱷᱤ ᱛᱷᱟᱱ, ᱟᱢᱟᱜ ᱢᱮᱫ ᱫᱟᱜ ᱡᱚᱫ ᱠᱟᱛᱮ ᱚᱱᱟ ᱚᱪᱚᱜ ᱦᱩᱭᱩᱜᱼᱟ᱾ ᱚᱪᱚᱜ ᱠᱷᱟᱡ ᱪᱮᱫ ᱪᱤᱠᱟᱹᱭᱟ? ᱴᱚᱞᱟ ᱦᱚᱲ ᱢᱮᱛᱟ ᱠᱚᱣᱟ, ᱚᱪᱚᱜ ᱠᱮᱫᱟ ᱠᱚ ᱪᱮᱫ? ᱚᱱᱟ ᱤᱭᱟᱹ ᱛᱮᱜᱮ, ᱦᱳᱭ, ᱚᱱᱟ ᱤᱭᱟᱹ ᱛᱮᱜᱮ ᱱᱤᱛᱚᱜ ᱫᱚ ᱱᱚᱣᱟ ᱨᱮ ᱜᱚᱲᱚ ᱡᱳᱜᱽᱫᱟᱱ ᱫᱚ ᱮᱢᱚᱜ ᱡᱟᱹᱨᱩᱲ ᱠᱟᱱᱟ᱾ ᱤᱧᱟᱹᱜ ᱞᱮᱠᱟ ᱫᱚ᱾ ᱟᱨ ᱱᱚᱜᱼᱚᱭ ᱞᱮ ᱜᱚᱲᱚᱜ ᱠᱟᱱᱟ ᱥᱮ ᱵᱚ ᱜᱚᱲᱚᱜ ᱠᱟᱱᱟ, ᱱᱚᱜᱼᱚᱭ ᱟᱞᱮ ᱤᱱᱟᱹᱜ ᱞᱟᱜᱟᱛᱟᱨ ᱱᱩᱭᱴᱟᱜ ᱜᱚᱢᱠᱮ ᱞᱟᱹᱭ ᱠᱮᱫ ᱜᱮᱭᱟ᱾ ᱢᱮᱱᱠᱷᱟᱱ ᱤᱧ ᱦᱚᱸ ᱩᱱᱠᱩ ᱵᱟᱹᱧ, ᱵᱟᱠᱚ ᱵᱩᱡᱷᱟᱹᱣ ᱟᱫᱚ ᱜᱟᱵᱲᱟ ᱱᱚᱝᱠᱟ ᱴᱷᱤᱠ ᱜᱮᱭᱟ, ᱚᱠᱟ ᱦᱤᱞᱳᱜ ᱯᱮ ᱡᱟᱣᱨᱟᱜᱼᱟ, ᱩᱱ ᱦᱤᱞᱳᱜ ᱟᱞᱮ ᱡᱟᱱᱟᱣ ᱛᱚᱞ ᱯᱮ, ᱟᱞᱮ ᱵᱟᱰᱟᱭ ᱦᱚᱪᱚ ᱯᱮ, ᱟᱞᱮ ᱞᱮ ᱦᱤᱡᱩᱜᱼᱟ ᱯᱮ ᱯᱩᱱ ᱦᱚᱲ, ᱩᱱᱟᱹᱜ ᱦᱚᱲ ᱵᱟᱞᱮ ᱦᱮᱡ ᱫᱟᱲᱮᱭᱟᱜ ᱨᱮᱦᱚᱸ᱾ ᱟᱨ ᱱᱚᱣᱟ ᱠᱚ ᱪᱮᱛᱟᱱ ᱨᱮ ᱵᱤᱪᱟᱹᱨ ᱯᱷᱟᱭᱥᱟᱞᱟ ᱵᱚ ᱫᱚᱦᱚᱭᱟ ᱯᱷᱟᱭᱞᱟᱣ ᱛᱮ᱾ ᱩᱱᱠᱩᱣᱟᱜ ᱦᱚᱸ ᱪᱮᱫ ᱢᱚᱱᱮ ᱨᱮ ᱰᱟᱣᱩᱴ ᱢᱮᱱᱟᱜᱼᱟ ᱥᱮ ᱟᱞᱮᱭᱟᱜ ᱦᱚᱸ ᱪᱮᱫ ᱢᱚᱱᱮ ᱨᱮ ᱰᱟᱣᱩᱴ ᱢᱮᱱᱟᱜᱼᱟ, ᱚᱱᱟ ᱢᱚᱠᱟᱵᱮᱞᱟ ᱱᱚᱝᱠᱟ ᱫᱩᱲᱩᱵ ᱧᱟᱯᱟᱢ ᱠᱟᱛᱮ ᱵᱚ ᱜᱟᱯᱟᱞ ᱢᱟᱨᱟᱜᱼᱟ᱾ ᱛᱚᱵᱮ ᱠᱚ ᱵᱩᱡᱷᱟᱹᱣᱟ, ᱛᱚᱵᱮ ᱠᱚ ᱵᱩᱡᱷᱟᱹᱣᱟ᱾ ᱵᱟᱠᱷᱟᱡ ᱟᱵᱚ ᱵᱚ ᱦᱮᱣᱟ ᱵᱚᱱᱟ ᱦᱤᱱᱫᱩ ᱠᱟᱱᱟ ᱵᱚ, ᱦᱤᱱᱫᱩ ᱠᱟᱱᱟ ᱵᱚ᱾ ᱵᱟᱥᱛᱚᱵ ᱨᱮᱵᱚ ᱧᱮᱞ ᱠᱷᱟᱡ ᱟᱵᱚ ᱫᱚ ᱦᱤᱱᱫᱩ ᱛᱤᱥ ᱦᱚᱸ ᱵᱚ ᱵᱟᱝ ᱠᱟᱱᱟ᱾ ᱵᱟᱝ, ᱱᱚᱝᱠᱟᱭ ᱯᱮ, ᱟᱯᱮ ᱪᱮᱫ ᱪᱚᱝ, ᱱᱩᱭ ᱢᱟ ᱟᱪᱪᱷᱟ ᱢᱟᱹᱡᱷᱤ ᱠᱟᱱᱟ, ᱟᱢ ᱢᱟ ᱢᱟᱹᱡᱷᱤ ᱠᱟᱱ ᱛᱟᱵᱚᱱᱟ, ᱦᱮᱸ? ᱟᱢ ᱩᱱᱠᱩ ᱪᱮᱫ ᱠᱚ ᱵᱤᱪᱟᱹᱨᱟᱢ ᱠᱟᱱᱟ, ᱚᱱᱟᱢ ᱞᱟᱹᱭᱫᱟ᱾ ᱴᱷᱤᱠ ᱜᱮᱭᱟ, ᱢᱮᱛᱟ ᱠᱚ ᱯᱮ, ᱡᱟᱹᱨᱩᱲ ᱜᱮ ᱱᱤᱛᱚᱜ ᱟᱞᱮ ᱴᱷᱮᱡ ᱵᱟᱢ ᱞᱟᱹᱭᱫᱟ, ᱪᱮᱫ ᱠᱚᱪᱚᱝ ᱠᱚ ᱩᱱᱠᱩ ᱠᱚ ᱟᱞᱮᱭᱟᱜ ᱫᱳᱥᱤ ᱠᱚ ᱧᱟᱢ ᱠᱟᱜᱼᱟ ᱟᱨ ᱵᱤᱪᱟᱹᱨ ᱫᱟᱠᱚ᱾ ᱤᱧ ᱵᱩᱡᱷᱟᱹᱣ ᱫᱟᱲᱮᱭᱟᱜ ᱠᱟᱱᱟ, ᱟᱞᱮ ᱞᱮ ᱵᱩᱡᱷᱟᱹᱣ ᱫᱟᱲᱮᱭᱟᱜ ᱠᱟᱱᱟ᱾ ᱵᱩᱡᱩᱜ ᱠᱟᱱ ᱜᱮᱭᱟ, ᱤᱧ ᱦᱚᱸ ᱚᱱᱠᱟ ᱵᱩᱡᱷᱟᱹᱣ ᱠᱟᱜ, ᱤᱧ ᱟᱫᱚ ᱚᱱᱮ ᱚᱱᱟᱜᱮ ᱵᱟᱹᱧ ᱫᱟᱲᱮᱭᱟᱜ ᱠᱟᱱ ᱴᱚᱞᱟ ᱦᱚᱲ ᱥᱚᱸᱜᱮ᱾ ᱚᱱᱟᱜᱮ ᱵᱚᱞᱮ ᱜᱟᱞᱢᱟᱨᱟᱣ ᱯᱮ ᱦᱩᱭ ᱦᱚᱪᱚ ᱞᱮᱠᱷᱟᱡ, ᱢᱮᱛᱟ ᱠᱚ ᱢᱮ, ᱟᱯᱮ ᱪᱮᱫ ᱠᱚ ᱠᱩᱠᱞᱤ ᱢᱮᱱᱟᱜ ᱛᱟᱯᱮᱭᱟ, ᱢᱤᱫᱴᱮᱡ ᱰᱟᱭᱨᱤ ᱵᱚᱨᱚᱝ ᱚᱞ ᱯᱮᱨᱮᱡ ᱠᱟᱜ ᱯᱮ᱾ ᱦᱳᱭ᱾ ᱮᱠᱟ ᱱᱚᱝᱠᱟ ᱛᱟᱦᱮᱱ ᱯᱮ, ᱦᱮᱡ ᱞᱮᱱᱠᱷᱟᱱ ᱞᱮ ᱨᱚᱲ ᱥᱤᱠᱩᱵ ᱜᱚᱫ ᱠᱟᱠᱚᱣᱟ᱾ ᱟᱞᱮ ᱫᱚ ᱡᱮᱢᱚᱱ ᱦᱮᱡ ᱠᱟᱛᱮ ᱯᱮ ᱨᱚᱲ ᱥᱤᱠᱩᱵ ᱜᱚᱫ ᱠᱟᱞᱮ᱾ ᱦᱳᱭ, ᱪᱮᱫ ᱦᱚᱸ ᱡᱮᱢᱚᱱ ᱵᱟᱞᱮ ᱨᱚᱲ ᱫᱟᱲᱮᱭᱟᱜᱼᱟ, ᱚᱱᱠᱟ ᱨᱮᱰᱤ ᱠᱟᱜ ᱯᱮ᱾ ᱡᱚᱛᱚ ᱞᱮᱠᱟ ᱨᱮᱰᱤ ᱠᱟᱜ ᱯᱮ, ᱮᱠ ᱱᱚᱝᱠᱟ ᱠᱩᱠᱞᱤ ᱞᱮ ᱫᱚᱦᱚᱭᱟ᱾ ᱟᱞᱮ ᱚᱱᱟ ᱨᱮᱭᱟᱜ ᱡᱚᱵᱟᱵ ᱜᱮ ᱡᱮᱢᱚᱱ ᱵᱟᱞᱮ ᱮᱢ ᱫᱟᱲᱮᱭᱟᱜ᱾ ᱢᱚᱱ ᱞᱟᱹᱴᱩ ᱠᱟᱛᱮ ᱟᱯᱮ ᱨᱮᱱ ᱦᱚᱲ ᱱᱚᱰᱮ ᱦᱚᱲ ᱠᱚ ᱛᱟᱦᱮᱱ ᱢᱟ᱾ ᱪᱮᱫ ᱦᱚᱸ ᱵᱟᱠᱚ ᱞᱟᱹᱭ᱾ ᱪᱮᱫ ᱦᱚᱸ ᱵᱚᱞᱮ ᱡᱮᱢᱚᱱ ᱟᱞᱮ ᱵᱚᱞᱮ ᱫᱟᱲᱮᱭᱟᱜ᱾ ᱚᱱᱠᱟ ᱨᱮᱰᱤᱜ ᱯᱮ ᱟᱨ ᱟᱞᱮ ᱦᱚᱦᱚ ᱞᱮᱯᱮ᱾ ᱵᱟᱨᱦᱮ ᱨᱮᱠᱚ ᱨᱚᱲᱟ, ᱟᱞᱮ ᱦᱚᱸ ᱵᱟᱨᱦᱮ ᱵᱟᱨᱦᱮ, ᱚᱱᱠᱟ ᱫᱚ ᱵᱟᱝ᱾ ᱚᱱᱠᱟ ᱟᱵᱚ ᱵᱚᱱ ᱧᱟᱯᱟᱢ ᱞᱮᱱ ᱜᱮ, ᱛᱚᱵᱮ ᱥᱚᱢᱟᱫᱷᱟᱱ ᱵᱚᱱ ᱟᱹᱜᱩ ᱫᱟᱲᱮᱭᱟᱜᱼᱟ᱾ ᱟᱞᱮ ᱢᱟ ᱱᱮᱰᱮ ᱢᱚᱛᱚ ᱢᱟ ᱵᱟᱝ, ᱜᱚᱴᱟ ᱜᱮ ᱛᱟᱦᱞᱮ ᱟᱯᱮ ᱢᱚᱛᱚ ᱵᱟᱞᱮ ᱫᱤᱠᱫᱟᱹᱨᱤ ᱭᱮᱫ ᱯᱮᱭᱟ᱾ ᱜᱚᱴᱟ ᱡᱚᱛᱚ᱾ ᱥᱮ ᱵᱟᱯᱮ ᱜᱚᱲᱚ ᱦᱚᱪᱚᱭᱮᱫ ᱯᱮᱭᱟ ᱟᱯᱮ ᱢᱚᱛᱚ᱾ ᱫᱤᱠᱫᱟᱹᱨᱤ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱡᱟᱹᱛᱤ ᱠᱟᱱ ᱛᱟᱵᱚᱱᱟ, ᱥᱚᱢᱟᱡᱽ ᱠᱟᱱ ᱛᱟᱵᱚᱱᱟ, ᱥᱟᱱᱟᱢ ᱦᱚᱲᱟᱜ ᱠᱟᱱᱟ᱾ ᱥᱟᱨᱴᱤᱯᱷᱤᱠᱮᱴ ᱡᱟᱹᱨᱩᱲ ᱠᱟᱱᱟ᱾ ᱟᱫᱚ ᱚᱱᱟ ᱞᱮᱠᱟᱛᱮ ᱱᱚᱣᱟ ᱵᱤᱪᱟᱹᱨ ᱫᱚ ᱱᱚᱝᱠᱟ ᱦᱩᱭ ᱦᱚᱪᱚᱭ ᱛᱟᱵᱚᱱ ᱢᱮ, ᱱᱚᱰᱮᱱ ᱠᱚ ᱦᱚᱲ ᱡᱟᱣᱨᱟ ᱢᱮᱱ ᱟᱠᱟᱫ ᱠᱚ, ᱵᱚᱞᱮ ᱟᱵᱚᱣᱟᱜ ᱪᱮᱫ ᱪᱚᱝ ᱵᱚᱱ ᱵᱤᱪᱟᱹᱨ ᱠᱟᱜ, ᱚᱱᱟ ᱟᱸᱡᱚᱢ ᱥᱟᱱᱟᱭᱮᱫ ᱠᱚᱣᱟ ᱩᱱᱠᱩ ᱵᱤᱥᱚᱭ ᱛᱮ᱾ ᱵᱟᱝ ᱫᱚ ᱟᱵᱚ ᱵᱚᱱ ᱢᱮᱱᱮᱫ ᱦᱤᱱᱫᱩ ᱠᱟᱱᱟ ᱵᱚᱱ, ᱦᱤᱱᱫᱩ ᱠᱟᱱ ᱠᱷᱟᱡ ᱪᱮᱫᱟᱜ ᱵᱚᱱ ᱦᱤᱱᱫᱩ ᱠᱟᱱᱟ, ᱡᱟᱦᱮᱨ ᱯᱩᱡᱟᱹ ᱦᱚᱲ ᱠᱟᱱᱟ ᱵᱚᱱ, ᱪᱤᱠᱟᱹᱛᱮ ᱵᱚᱱ ᱦᱤᱱᱫᱩ ᱵᱚᱱ ᱵᱟᱝ ᱠᱟᱱᱟ, ᱱᱚᱣᱟ ᱨᱮᱭᱟᱜ ᱵᱤᱪᱟᱹᱨ ᱜᱮᱛᱚ ᱰᱷᱟᱝᱚᱜ ᱠᱟᱱᱟ᱾ ᱰᱷᱟᱝᱚᱜ ᱠᱟᱱᱟ, ᱰᱷᱟᱝ ᱫᱚ᱾ ᱦᱟᱸᱰᱮ ᱱᱟᱸᱰᱮ ᱱᱚᱣᱟ ᱪᱷᱤᱸᱰᱟᱹᱜᱼᱟ᱾ ᱚᱱᱟ ᱟᱞᱮ ᱢᱮᱱᱟᱜ ᱞᱮᱭᱟ ᱛᱚ᱾ ᱟᱫᱚ ᱚᱱᱟ ᱞᱮᱠᱟᱛᱮ ᱟᱵᱚ ᱱᱚᱝᱠᱟ ᱯᱮ ᱠᱟᱹᱢᱤ ᱞᱮᱠᱷᱟᱡ, ᱟᱫᱚ ᱱᱚᱝᱠᱟ ᱦᱚᱸ ᱟᱭᱢᱟ ᱫᱷᱟᱣ ᱤᱧ ᱢᱮᱱ ᱦᱚᱴᱚ ᱠᱟᱜᱼᱟ, ᱵᱟᱝ ᱦᱩᱭ ᱠᱟᱱᱟ, ᱵᱟᱯᱮ ᱠᱷᱚᱵᱚᱨ ᱠᱟᱜ ᱞᱮ᱾ ᱟᱞᱮ ᱦᱤᱡᱩᱜ ᱜᱮᱭᱟᱞᱮ, ᱡᱟᱦᱟᱸ ᱨᱮᱜᱮ ᱠᱚ ᱦᱚᱦᱚ ᱟᱞᱮ ᱠᱟᱱᱟ, ᱵᱤᱱ ᱥᱚᱢᱚᱭ ᱛᱮᱞᱮ ᱪᱟᱞᱟᱜᱼᱟ᱾ ᱟᱫᱚ ᱱᱚᱝᱠᱟ ᱞᱮ ᱵᱩᱡᱷᱟᱹᱣ ᱮᱫᱟ, ᱱᱩᱠᱩ ᱥᱚᱸᱜᱮ ᱫᱚ ᱜᱟᱞᱢᱟᱨᱟᱣ ᱦᱚᱸ ᱵᱟᱵᱚᱱ ᱜᱟᱞᱢᱟᱨᱟᱜᱼᱟ᱾ ᱢᱟᱱᱮ, ᱪᱮᱫ ᱦᱚᱸ, ᱢᱟᱱᱮ, ᱚᱱᱮ ᱚᱱᱠᱟ ᱠᱟᱛᱮ ᱵᱚᱱ ᱯᱟᱨᱚᱢ ᱵᱟᱲᱟᱜᱼᱟ᱾ ᱟᱫᱚ ᱡᱚᱛᱚ ᱠᱟᱛᱷᱟ ᱦᱚᱸ ᱵᱩᱡᱷᱟᱹᱣ ᱪᱟᱵᱟ ᱜᱮᱭᱟ᱾ ᱟᱫᱚ ᱟᱡ ᱥᱮᱫ ᱠᱷᱚᱱ ᱜᱮ, ᱢᱟᱱᱮ, ᱚᱞᱪᱤᱠᱤ ᱚᱞ ᱯᱟᱲᱦᱟᱣ ᱦᱚᱲ ᱢᱮᱱᱟᱜ ᱠᱚᱣᱟ ᱥᱮ ᱵᱟᱹᱱᱩᱜ ᱠᱚᱣᱟ? ᱮᱢ ᱵᱟᱲᱟ ᱠᱚ ᱮᱢ ᱵᱟᱲᱟ ᱠᱮᱫ ᱠᱚᱣᱟ ᱛᱟᱯᱚᱨᱮ᱾ ᱮᱢ ᱠᱟᱜ ᱠᱚ, ᱱᱤᱭᱟᱹ ᱵᱟᱨ ᱠᱚ ᱮᱢ ᱠᱟᱫᱟ? ᱱᱮᱥ ᱠᱚ ᱮᱢ ᱠᱟᱜ, ᱯᱟᱸᱪ ᱡᱚᱱ ᱥᱮ ᱛᱤᱱ ᱡᱚᱱ᱾ ᱯᱟᱸᱪ ᱡᱚᱱ? ᱚᱱᱠᱟ ᱞᱮᱠᱟ ᱜᱮ᱾ ᱪᱮᱫ ᱪᱚ ᱢᱮᱱᱟᱜ ᱠᱚᱜᱮᱭᱟ ᱱᱟᱦᱟᱜ᱾ ᱢᱮᱱᱟᱜ ᱠᱷᱟᱡ ᱩᱱᱠᱩ ᱦᱚᱸ ᱩᱱᱟᱹᱜ ᱫᱚ ᱡᱟᱣᱨᱟ ᱠᱚ ᱛᱟᱦᱮᱱ ᱢᱟ᱾ ᱩᱱᱠᱩ ᱠᱚ ᱥᱟᱵ ᱥᱟᱢᱴᱟᱣ ᱠᱚ ᱦᱩᱭᱩᱜᱼᱟ᱾ ᱥᱟᱵ ᱥᱟᱢᱴᱟᱣ ᱠᱟᱛᱮ᱾ ᱵᱟᱝ, ᱚᱱᱟ ᱠᱟᱛᱷᱟ ᱜᱮ, ᱢᱟᱱᱮ, ᱚᱱᱟ ᱡᱟᱣᱨᱟ ᱫᱟᱲᱮᱭᱟᱠᱚᱣᱟᱭ ᱥᱮ ᱵᱟᱝ, ᱱᱤᱭᱟᱹ ᱵᱟᱰᱟᱭ ᱞᱟᱹᱠᱛᱤᱜᱼᱟ ᱛᱚ᱾ ᱪᱮᱫᱟᱜ ᱵᱟᱝ? ᱱᱩᱭ ᱡᱩᱫᱤ ᱜᱟᱶᱵᱩᱲᱟ ᱠᱟᱱᱟᱭ, ᱢᱟᱹᱡᱷᱤ ᱵᱟᱵᱟ ᱠᱟᱱᱟᱭ, ᱚᱱᱟ ᱢᱟ ᱠᱟᱛᱷᱟ ᱠᱟᱱ ᱜᱮ, ᱟᱭᱟᱜ ᱢᱟᱱᱚᱛ ᱜᱮ ᱵᱟᱠᱚ ᱫᱚᱦᱚᱭᱮᱫ ᱠᱟᱱᱟ, ᱛᱮᱦᱮᱧ ᱵᱟᱰᱟᱭ ᱫᱟᱲᱮᱭᱟᱜ ᱠᱟᱱᱟ᱾ ᱚᱱᱟ ᱡᱟᱣᱨᱟ ᱫᱟᱲᱮᱭᱟᱜ ᱥᱮ ᱵᱟᱝ ᱟᱵᱚ, ᱫᱟᱨᱮ ᱠᱷᱟᱴᱟᱝ ᱵᱟᱰᱟᱭ ᱞᱟᱜᱟᱜᱼᱟ᱾ ᱤᱧᱡᱤᱱ ᱢᱟᱴᱞᱟᱨ ᱢᱟᱹᱡᱷᱤ ᱵᱟᱵᱟ, ᱤᱧᱡᱤᱱ ᱠᱟᱱᱟ ᱠᱚ᱾ ᱟᱵᱚ ᱵᱚᱱ ᱦᱮᱡ ᱠᱟᱱᱟ, ᱢᱟᱱᱮ, ᱤᱧᱡᱤᱱ ᱦᱤᱥᱟᱹᱵ, ᱢᱟᱱᱮ, ᱞᱟᱹᱴᱩᱭᱤᱡ ᱠᱟᱱᱟᱭ ᱱᱩᱭ ᱫᱚ᱾ ᱱᱩᱭ ᱤᱧᱡᱤᱱ ᱢᱟᱱᱮ ᱱᱚᱣᱟ ᱰᱟᱵᱟ ᱜᱮ ᱵᱟᱭ ᱚᱨ ᱪᱟᱵᱟ ᱫᱟᱲᱮᱭᱟᱜ ᱠᱟᱱᱟ, ᱢᱟᱱᱮ ᱵᱟᱠᱚ ᱦᱤᱡᱩᱜ᱾ ᱦᱚᱸ, ᱱᱤᱛᱚᱜ ᱚᱱᱟᱭ ᱫᱟᱲᱮᱭᱟᱜᱼᱟ ᱥᱮ ᱵᱟᱝ, ᱡᱟᱣᱨᱟ ᱠᱚ ᱤᱫᱤ ᱠᱚ ᱫᱚ ᱵᱟᱝ, ᱡᱟᱣᱨᱟ ᱠᱚ ᱠᱷᱟᱹᱞᱤ᱾ ᱚᱱᱟ ᱟᱡ, ᱢᱟᱱᱮ, ᱟᱡ ᱥᱮᱫ ᱠᱷᱚᱱ ᱟᱸᱡᱚᱢ ᱦᱩᱭᱩᱜᱼᱟ ᱛᱚ᱾ ᱩᱱᱤ ᱫᱚ ᱢᱟᱹᱡᱷᱤ ᱵᱟᱵᱟ ᱴᱷᱮᱡ ᱦᱤᱡᱩᱜᱼᱟ, ᱩᱱᱤ ᱮᱠ ᱱᱚᱝᱠᱟᱭ ᱠᱩᱞᱤᱭᱟ, "ᱱᱚᱣᱟ ᱫᱚ ᱪᱮᱫ ᱞᱮᱠᱟ? ᱪᱮᱫ ᱞᱮᱠᱟ ᱠᱟᱛᱷᱟ?" ᱵᱟᱭ ᱢᱮᱱ ᱫᱟᱲᱮᱭᱟᱜᱼᱟ, "ᱦᱟᱯᱮ ᱟᱞᱮ ᱞᱮ ᱜᱟᱞᱢᱟᱨᱟᱣ ᱞᱟᱹᱜᱤᱫ᱾" ᱟᱨᱮ ᱚᱱᱟ ᱠᱟᱛᱷᱟ ᱵᱟᱭ ᱨᱚᱲ ᱵᱟᱠᱚ ᱟᱸᱡᱚᱢᱮᱫ ᱛᱤᱧᱟᱹ, ᱩᱱᱤ ᱚᱱᱟ ᱵᱟᱭ ᱨᱚᱲ ᱫᱟᱲᱮᱭᱟᱜᱼᱟ᱾ ᱵᱟᱭ ᱢᱮᱱ ᱫᱟᱲᱮᱭᱟᱜᱼᱟ᱾ ᱡᱚᱵᱟᱵ ᱮᱢᱟᱭ ᱦᱩᱭᱩᱜᱼᱟ ᱟᱨ ᱟᱹᱛᱩ ᱦᱚᱲ ᱟᱡ ᱵᱩᱡᱷᱟᱹᱣ ᱟᱠᱚ ᱦᱩᱭᱩᱜ ᱛᱟᱭᱟ᱾ ᱵᱟᱫᱽᱫᱷᱚ᱾ ᱢᱟᱹᱡᱷᱤ ᱨᱮᱭᱟᱜ ᱠᱟᱹᱢᱤ ᱥᱤᱥᱴᱮᱢ ᱱᱚᱣᱟ ᱠᱟᱱᱟ᱾ ᱯᱩᱞᱤᱥ ᱫᱚ᱾ ᱟᱨ ᱟᱞᱮ ᱦᱚᱸ ᱥᱚᱢᱟᱡᱽ ᱥᱩᱫᱷᱟᱹᱨᱤᱭᱟᱹ ᱠᱟᱱᱟᱞᱮ, ᱢᱟᱱᱟᱣ ᱞᱮᱠᱷᱟᱡ ᱯᱮ, ᱢᱮᱱ ᱞᱮᱠᱷᱟᱡ ᱯᱮ ᱢᱚᱦᱟᱛᱢᱟ ᱜᱟᱱᱫᱷᱤ ᱠᱟᱱᱟᱞᱮ, ᱢᱚᱦᱟᱛᱢᱟ ᱜᱟᱱᱫᱷᱤ ᱠᱟᱱᱟ, ᱟᱯᱮᱭᱟᱜ ᱥᱟᱯᱳᱨᱴ᱾ ᱟᱯᱮ ᱯᱮ ᱢᱮᱱ ᱞᱮᱠᱷᱟᱡ ᱪᱤᱞᱤ ᱦᱚᱸᱠᱚ ᱵᱟᱝ ᱠᱟᱱᱟ, ᱪᱤᱞᱤ ᱦᱚᱸ ᱵᱟᱝ ᱠᱟᱱᱟ᱾ ᱡᱚᱛᱚ ᱜᱮᱞᱮ ᱴᱷᱤᱠ᱾ ᱴᱷᱤᱠ, ᱛᱟᱦᱚᱞᱮ ᱴᱷᱤᱠ᱾ ᱚᱱᱠᱟ ᱜᱮ᱾ ᱚᱠᱟ ᱞᱮᱠᱟ ᱯᱮ ᱥᱟᱯᱳᱨᱴ ᱞᱮᱭᱟ, ᱚᱱᱠᱟ ᱜᱮ᱾ ᱟᱫᱚ ᱚᱱᱟᱜᱮ ᱟᱞᱮ ᱞᱮ ᱱᱮᱦᱚᱨᱚᱜ ᱠᱟᱱᱟ, ᱟᱢ ᱛᱤᱱ ᱡᱟᱣᱨᱟ ᱫᱟᱲᱮᱭᱟᱠᱚᱣᱟ ᱥᱮ ᱵᱟᱝ, ᱟᱨ ᱫᱤᱱ ᱮᱢᱚᱜ ᱮᱢ ᱫᱟᱲᱮᱭᱟᱜᱼᱟ ᱥᱮ ᱵᱟᱝ, ᱚᱱᱟ ᱠᱚᱜᱮ᱾ ᱟᱫᱚ ᱟᱞᱮ ᱫᱚ ᱠᱷᱟᱹᱞᱤ ᱢᱟᱱᱮ ᱰᱟᱦᱟᱨ ᱩᱫᱩᱜ ᱞᱮ ᱵᱟᱲᱟᱭᱟ᱾ ᱟᱢ ᱫᱚᱢ ᱤᱧᱡᱤᱱ ᱠᱟᱱᱟ᱾ ᱟᱨ ᱵᱟᱝ